কোথায় যাবে গো? ᱵᱟᱹᱧ ᱛᱟᱦᱮᱱᱟ᱾ ᱠᱟᱹᱴᱤᱡ ᱠᱚᱭᱚᱜ ᱢᱮ, ᱱᱚᱡᱚᱨ ᱢᱤᱞᱟᱣ᱾ ᱱᱚᱡᱚᱨ ᱢᱤᱞᱟᱣ᱾ नया ज़िंदगी ᱮᱢᱟ ᱦᱟᱢᱟᱨᱮ᱾ ᱫᱤᱭᱟᱱᱟ ᱫᱤᱭᱟᱱᱟ ᱤᱫᱤ ᱛᱚᱨᱟ ᱢᱮ, बहुत प्यार करेंगे᱾ ᱫᱩᱨ᱾ চিনিস নাই, উঠাই আর বসাইন দিবি। ᱫᱩᱨ, ᱵᱮᱥᱤ ᱵᱟᱝᱞᱟ ᱣᱟᱞᱟ ᱠᱩᱲᱤ ᱠᱟᱱ ᱨᱮ, ᱵᱟᱝᱞᱟ ᱣᱟᱞᱟ᱾ ᱜᱤᱛᱤᱞ ᱜᱟᱰᱟ ᱡᱷᱟᱨᱱᱟ ᱫᱟᱜ ᱞᱤᱸᱡᱤ᱾ ᱫᱩᱨ, ᱵᱩᱡᱷᱟᱹᱜ ᱠᱟᱱᱟ ᱭᱟ᱾ ᱢᱟᱭᱟ ᱥᱩᱛᱟᱹᱢ ᱛᱮ ᱥᱟᱵ᱾ ᱡᱚᱛᱚ ᱵᱷᱩᱞ ᱤᱧᱟᱹᱜ᱾ ᱡᱚᱛᱚ ᱵᱷᱩᱞ ᱱᱩᱭᱟᱜ ᱜᱮ᱾ ᱟᱢ ᱠᱩᱥᱤ ᱨᱟᱹᱥᱠᱟᱹ ᱞᱟᱹᱜᱤᱫ ᱛᱮ ᱪᱟᱸᱫᱚ ᱵᱚᱸᱜᱟ ᱴᱷᱮᱱ ᱱᱮᱦᱚᱨᱚᱜ ᱜᱮ ᱤᱧᱟᱹᱜ ᱵᱷᱩᱞ᱾ ᱟᱸᱡᱚᱢ ᱢᱮ᱾ ᱟᱸᱡᱚᱢ ᱢᱮ᱾ ᱟᱞᱚᱢ ᱨᱟᱜᱟ ᱜᱚ᱾ ᱟᱞᱚᱢ ᱨᱟᱜᱟ᱾ ᱟᱨ ᱠᱤᱪᱷᱩ ᱫᱤᱱ ᱞᱟᱸᱫᱟ ᱞᱟᱸᱫᱟ ᱛᱮ ᱵᱟᱧᱪᱟᱣ ᱦᱚᱪᱚᱧ ᱢᱮᱥᱮ᱾ ᱞᱟᱸᱫᱟ ᱞᱟᱸᱫᱟ ᱛᱮ ᱵᱟᱧᱪᱟᱣ ᱦᱚᱪᱚ᱾ ᱦᱮᱸ, ᱢᱟ ᱛᱚᱵᱮ ᱜᱚ᱾ ᱞᱟᱸᱫᱟᱭ ᱢᱮ᱾ ᱞᱟᱸᱫᱟ ᱞᱟᱸᱫᱟ ᱛᱮ ᱵᱟᱧᱪᱟᱣ ᱛᱤᱧ ᱢᱮ᱾ ᱟᱪᱪᱷᱟ᱾ ᱯᱞᱤᱡ᱾ वाह, क्या सीन है। ᱚᱠᱟᱛᱮ ᱠᱚ ᱪᱟᱞᱟᱣᱱᱟ? ᱵᱟᱡᱟᱡᱽ ᱥᱳᱨᱩᱢ᱾ ᱜᱟᱹᱰᱤ ᱦᱟᱛᱟᱣ ᱞᱟᱹᱜᱤᱫ ᱮᱱᱮ᱾ ᱢᱟᱨᱟᱝ ᱫᱟ, ᱚᱱᱟ ᱜᱟᱹᱰᱤ ᱛᱤᱱᱟᱹᱜ ᱫᱟᱢ ᱢᱮᱱᱟᱜᱼᱟ? 1,64,000᱾ 1,64,000᱾ ᱫᱟᱹᱲ ᱛᱟᱵ ᱭᱟ᱾ ᱜᱷᱩᱨᱤᱭᱟᱹ ᱵᱟᱹᱠᱤᱱ ᱦᱟᱛᱟᱣᱟ᱾